ᱡᱚᱦᱟᱨ ᱜᱮ ᱥᱟᱱᱟᱢ ᱤᱭᱩᱴᱩᱵ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱟᱱᱛᱷᱟᱞᱤ ᱨᱮᱱ ᱡᱟᱦᱟᱸ ᱛᱤᱱᱟᱹᱜ ᱮᱞᱵᱟᱢ ᱦᱤᱨᱳ ᱢᱮᱱᱟᱜ ᱠᱚᱣᱟ, ᱩᱱᱠᱩ ᱢᱟᱱᱛᱷᱞᱤ ᱛᱤᱱᱟᱹᱜ ᱯᱚᱭᱥᱟ ᱠᱚ ᱠᱟᱢᱟᱣ ᱫᱟᱲᱮᱭᱟᱜᱼᱟ᱾ ᱛᱚ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱛᱟᱦᱮᱱᱟ, ᱛᱟᱵ ᱜᱮ ᱥᱟᱱᱟᱢ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱛᱚ ᱡᱟᱦᱟᱸ ᱛᱤᱱᱟᱹᱜ ᱜᱮ ᱮᱞᱵᱟᱢ ᱦᱤᱨᱳ ᱢᱮᱱᱟᱜ ᱠᱚᱣᱟ, ᱩᱱᱠᱩᱣᱟᱜ ᱮᱵᱷᱨᱮᱡᱽ ᱡᱮ ᱯᱚᱭᱥᱟ ᱠᱚ ᱦᱟᱛᱟᱣ ᱛᱟᱦᱮᱱᱟ ᱢᱤᱫᱴᱮᱡ ᱮᱞᱵᱟᱢ ᱨᱮ, ᱚᱱᱟ ᱫᱚ 8000 ᱠᱟᱱᱟ᱾ ᱟᱜᱟᱨ ᱵᱚᱱ ᱧᱮᱞᱟ ᱚᱱᱟ ᱦᱤᱥᱟᱹᱵ ᱛᱮ ᱠᱤ 8000 ᱢᱤᱫᱴᱮᱡ ᱮᱞᱵᱟᱢ ᱨᱮᱠᱚ ᱦᱟᱛᱟᱣ ᱛᱟᱦᱮᱱᱟ, ᱛᱚ ᱟᱜᱟᱨ ᱢᱟᱹᱦᱱᱟᱹ ᱨᱮ 10ᱴᱤ ᱮᱞᱵᱟᱢ ᱮ ᱵᱟᱱᱟᱣᱟ, ᱢᱮᱱᱠᱷᱟᱡ ᱫᱚ ᱛᱤᱱᱟᱹᱜ ᱦᱩᱭᱮᱱ ᱛᱟᱭᱟ? 80,000 ᱦᱩᱭᱮᱱ ᱛᱟᱭᱟ᱾ ᱟᱜᱟᱨ ᱢᱟᱱ ᱞᱮᱛᱮ ᱠᱤ ᱯᱟᱸᱪᱴᱤ ᱮᱞᱵᱟᱢ ᱮ ᱵᱟᱱᱟᱣ ᱠᱮᱫᱟ, ᱛᱚ 40,000 ᱦᱩᱭᱮᱱ ᱛᱟᱭᱟ᱾ ᱛᱚ ᱚᱱᱟ ᱦᱤᱥᱟᱹᱵ ᱛᱮᱵᱚᱱ ᱢᱮᱱ ᱫᱟᱲᱮᱭᱟᱜᱼᱟ ᱠᱤ ᱡᱟᱦᱟᱸ ᱛᱤᱱᱟᱹᱜ ᱜᱮ ᱥᱟᱱᱛᱷᱟᱞᱤ ᱮᱞᱵᱟᱢ ᱦᱤᱨᱳ ᱢᱮᱱᱟᱜ ᱠᱚᱣᱟ, ᱢᱟᱹᱦᱱᱟᱹ ᱨᱮ ᱠᱚᱢ ᱥᱮ ᱠᱚᱢ ᱯᱟᱸᱪᱴᱤ ᱮᱞᱵᱟᱢ ᱫᱚᱠᱚ ᱩᱰᱩᱠᱮᱫ ᱜᱮᱭᱟ᱾ ᱛᱚ ᱟᱜᱟᱨ ᱩᱱᱤᱭᱟᱜ ᱤᱱᱠᱟᱢ ᱡᱮ ᱦᱩᱭᱩᱜ ᱠᱟᱱᱟ 8 ᱯᱟᱸᱪᱮ 40,000 ᱫᱚ ᱩᱱᱤᱭᱟᱜ ᱤᱱᱠᱟᱢ ᱦᱩᱭᱩᱜ ᱠᱟᱱᱟ, ᱢᱚᱛᱞᱚᱵ 40 ᱠᱮ 50 ᱠᱮ ᱵᱤᱪ ᱨᱮ ᱱᱚᱣᱟ ᱫᱚ ᱮᱵᱷᱨᱮᱡᱽ ᱤᱱᱠᱟᱢ ᱠᱟᱱᱟ ᱥᱟᱱᱛᱷᱟᱞᱤ ᱮᱞᱵᱟᱢ ᱦᱤᱨᱳᱣᱟᱜ᱾ ᱟᱨ ᱱᱚᱣᱟ ᱦᱚᱸᱭ ᱰᱤᱯᱮᱱᱰ ᱮᱫᱟ ᱠᱤ ᱩᱱᱤ ᱥᱟᱱᱛᱷᱟᱞᱤ ᱦᱤᱨᱳ ᱛᱤᱱᱟᱹᱜ ᱯᱷᱮᱢᱟᱥ ᱢᱮᱱᱟᱭᱟ, ᱛᱤᱱᱟᱹᱜ ᱯᱷᱮᱱᱥ ᱯᱷᱚᱞᱳᱭᱤᱝ ᱢᱮᱱᱟᱜ ᱠᱚᱛᱟᱭ, ᱛᱤᱱᱟᱹᱜ ᱦᱚᱲ ᱩᱱᱤ ᱧᱮᱞ ᱠᱚ ᱠᱩᱥᱤᱭᱟᱭ ᱠᱟᱱᱟ᱾ ᱢᱤᱫ ᱵᱟᱨ ᱚᱱᱠᱟ ᱦᱤᱨᱳ ᱢᱮᱱᱟᱜ ᱠᱚᱣᱟ ᱡᱟᱦᱟᱸ ᱫᱚ ᱱᱟᱣᱟ ᱱᱟᱣᱟ ᱜᱮ ᱥᱟᱱᱛᱷᱟᱞᱤ ᱮᱞᱵᱟᱢ ᱤᱱᱰᱟᱥᱴᱨᱤ ᱨᱮᱠᱚ ᱦᱮᱡ ᱟᱠᱟᱱᱟ, ᱡᱟᱦᱟᱸᱭᱟᱜ ᱯᱷᱮᱱᱥ ᱯᱷᱚᱞᱳᱭᱤᱝ, ᱯᱷᱮᱥ ᱵᱷᱮᱞᱤᱭᱩ ᱵᱟᱹᱱᱩᱜ ᱛᱟᱠᱚᱣᱟ, ᱛᱚ ᱩᱱᱠᱩ ᱴᱷᱮᱡ ᱫᱚ ᱩᱱᱟᱹᱜ ᱡᱟᱫᱟ ᱠᱨᱮᱡᱽ ᱦᱚᱸ ᱵᱟᱠᱚ ᱧᱟᱢᱟ, ᱭᱟ ᱛᱚ ᱡᱟᱦᱟᱸ ᱰᱟᱭᱨᱮᱠᱴᱚᱨ ᱯᱨᱚᱰᱭᱩᱥᱟᱨ ᱦᱚᱸ ᱯᱚᱭᱥᱟ ᱠᱷᱚᱨᱪᱟᱭ ᱵᱟᱠᱚ ᱢᱮᱱᱟ, ᱛᱚ ᱩᱱᱠᱩᱣᱟᱜ ᱤᱱᱠᱟᱢ ᱫᱚ ᱛᱷᱚᱲᱟ ᱠᱚᱢ ᱜᱮ ᱢᱮᱱᱟᱜᱼᱟ᱾ ᱞᱮᱠᱤᱱ ᱡᱟᱦᱟᱸᱭ ᱯᱷᱮᱢᱟᱥ ᱢᱮᱱᱟᱜ ᱠᱚᱣᱟ ᱭᱟ ᱛᱚ ᱥᱟᱠᱥᱮᱥᱯᱷᱩᱞ ᱮᱞᱵᱟᱢ ᱦᱤᱨᱳ ᱵᱚᱱ ᱢᱮᱱ ᱫᱟᱲᱮᱭᱟᱠᱚᱣᱟ, ᱩᱱᱠᱩᱣᱟᱜ ᱤᱱᱠᱟᱢ ᱫᱚ 40 ᱟᱨ 50,000 ᱠᱮ ᱵᱤᱪ ᱨᱮ ᱦᱩᱭᱩᱜ ᱠᱟᱱ ᱛᱟᱠᱚᱣᱟ ᱯᱨᱚᱛᱮᱠ ᱢᱟᱱᱛᱷ᱾ ᱟᱨ ᱚᱱᱟ ᱪᱚᱞᱛᱮ ᱛᱮᱜᱮ ᱵᱚᱦᱩᱛ ᱡᱚᱞᱫᱤ ᱠᱚ ᱜᱨᱳᱛᱷᱚᱜ ᱠᱟᱱᱟ᱾ ᱟᱨ ᱧᱮᱞ ᱠᱟᱜ ᱛᱟᱠᱚ ᱜᱮᱭᱟᱵᱚᱱ ᱥᱟᱱᱛᱷᱟᱞᱤ ᱮᱞᱵᱟᱢ ᱦᱤᱨᱳᱣᱟᱜ ᱜᱨᱳᱛᱷ ᱛᱤᱱᱟᱹᱜ ᱡᱚᱞᱫᱤ ᱦᱩᱭᱩᱜ ᱠᱟᱱᱟ᱾ ᱥᱟᱱᱛᱷᱟᱞᱤ ᱨᱮᱦᱚᱸ ᱚᱰᱤᱭᱮᱱᱥ ᱠᱟᱯᱷᱤ ᱡᱟᱫᱟ ᱢᱮᱱᱟᱜ ᱠᱚᱣᱟ, ᱪᱮᱫᱟᱜ ᱥᱮ ᱡᱷᱟᱲᱠᱷᱚᱸᱰ ᱦᱩᱭᱱᱟ, ᱵᱟᱝᱜᱟᱞ ᱦᱩᱭᱱᱟ, ᱩᱲᱤᱥᱥᱟ ᱦᱩᱭᱱᱟ, ᱯᱚᱥᱪᱤᱢ ᱵᱟᱝᱜᱟᱞ ᱦᱩᱭᱱᱟ, ᱱᱮᱯᱟᱞ ᱦᱩᱭᱱᱟ, ᱵᱤᱦᱟᱨ ᱦᱩᱭᱱᱟ, ᱱᱚᱣᱟ ᱠᱚ ᱠᱷᱚᱱ ᱚᱰᱤᱭᱮᱱᱥ ᱢᱮᱱᱟᱜ ᱠᱚᱣᱟ᱾ ᱛᱚ ᱚᱱᱟᱛᱮ ᱚᱰᱤᱭᱮᱱᱥ ᱵᱮᱥ ᱥᱟᱹᱦᱤ ᱢᱮᱱᱟᱜ ᱠᱮ ᱣᱟᱡᱟ ᱛᱮᱜᱮ ᱥᱟᱱᱛᱷᱟᱞᱤ ᱮᱞᱵᱟᱢ ᱦᱤᱨᱳ ᱵᱚᱦᱩᱛ ᱡᱚᱞᱫᱤ ᱠᱚ ᱯᱷᱮᱢᱟᱥᱚᱜ ᱠᱟᱱᱟ᱾ ᱟᱨ ᱠᱷᱩᱥᱤ ᱨᱮᱱᱟᱜ ᱵᱟᱛ ᱠᱟᱱᱟ, ᱪᱮᱫᱟᱜ ᱥᱮ ᱟᱵᱚᱣᱟᱜ ᱥᱟᱱᱛᱷᱟᱞᱤ ᱤᱱᱰᱟᱥᱴᱨᱤ ᱦᱚᱸ ᱞᱟᱦᱟ ᱥᱮᱫ ᱪᱟᱞᱟᱜ ᱠᱟᱱᱟ ᱟᱨ ᱦᱤᱡᱩᱜ ᱠᱟᱱ ᱴᱟᱭᱤᱢ ᱨᱮ ᱢᱮᱵᱤ ᱵᱚᱦᱩᱛ ᱡᱟᱫᱟ ᱜᱨᱳᱛᱷ ᱮ ᱧᱟᱢᱟ᱾ ᱛᱚ ᱛᱤᱦᱤᱧ ᱵᱚᱱ ᱵᱟᱲᱟᱭ ᱠᱮᱫᱟ ᱠᱤ ᱱᱚᱣᱟ ᱵᱷᱤᱰᱤᱭᱳ ᱨᱮ ᱠᱤ ᱥᱟᱱᱛᱷᱟᱞᱤ ᱮᱞᱵᱟᱢ ᱦᱤᱨᱳ ᱢᱟᱱᱛᱷᱞᱤ ᱭᱟᱱᱤ ᱯᱨᱚᱛᱮᱠ ᱢᱟᱹᱦᱱᱟᱹ ᱛᱤᱱᱟᱹᱜ ᱯᱚᱭᱥᱟ ᱠᱚ ᱠᱟᱢᱟᱣ ᱛᱟᱦᱮᱱᱟ᱾ ᱛᱚ ᱱᱚᱝᱠᱟ ᱜᱮ ᱤᱱᱯᱷᱚᱨᱢᱮᱥᱚᱱ ᱵᱷᱤᱰᱤᱭᱳ ᱵᱟᱲᱟᱭ ᱞᱟᱹᱜᱤᱫ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ ᱟᱨ